ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ᱾ ᱜᱟᱛᱮ ᱠᱚ, ᱥᱳᱥᱟᱞ ᱢᱤᱰᱤᱭᱟ ᱨᱮ ᱢᱤᱫᱴᱮᱱ ᱵᱷᱤᱰᱤᱭᱳ ᱠᱞᱤᱯ ᱵᱷᱟᱭᱨᱟᱞᱚᱜ ᱠᱟᱱᱟ, ᱡᱟᱦᱟᱸ ᱵᱷᱤᱰᱤᱭᱳ ᱠᱞᱤᱯ ᱨᱮᱵᱚᱱ ᱧᱮᱞ ᱧᱟᱢᱮᱫ ᱠᱚᱣᱟ ᱠᱩᱪ ᱜᱨᱟᱢᱤᱱ ᱟᱨ ᱯᱩᱞᱤᱥ ᱠᱮ ᱵᱤᱪ ᱨᱮ ᱛᱟᱯᱟᱢ ᱦᱩᱭᱩᱜ ᱠᱟᱱᱟ᱾ ᱚᱠᱟ ᱨᱮᱱᱟᱜ ᱜᱷᱚᱴᱱᱟ ᱠᱟᱱᱟ, ᱪᱮᱫ ᱠᱟᱱᱟ ᱢᱟᱢᱞᱟ, ᱡᱚᱛᱚᱣᱟᱜ ᱡᱟᱱᱠᱟᱨᱤ ᱵᱚᱱ ᱵᱟᱲᱟᱭ ᱛᱟᱦᱮᱱᱟ ᱱᱚᱣᱟ ᱵᱷᱤᱰᱤᱭᱳ ᱨᱮᱜᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱜᱟᱛᱮ ᱠᱚ, ᱥᱳᱥᱟᱞ ᱢᱤᱰᱤᱭᱟ ᱠᱮ ᱢᱟᱫᱷᱭᱚᱢ ᱛᱮ ᱵᱟᱲᱟᱭ ᱧᱟᱢᱚᱜ ᱠᱟᱱᱟ, ᱱᱚᱣᱟ ᱵᱷᱤᱰᱤᱭᱳ ᱫᱚ ᱠᱟᱱᱟ ᱵᱤᱦᱟᱨ ᱨᱮᱱᱟᱜ, ᱡᱟᱦᱟᱸ ᱨᱮ ᱟᱹᱫᱤᱵᱟᱹᱥᱤ ᱥᱟᱱᱛᱷᱟᱞ ᱵᱚᱭᱦᱟ ᱠᱟᱨᱟᱢ ᱠᱚ ᱢᱟᱱᱟᱣᱮᱫ ᱛᱟᱦᱮᱱᱟ᱾ ᱟᱯᱮ ᱡᱚᱛᱚ ᱦᱚᱲ ᱯᱮ ᱵᱟᱲᱟᱭ ᱜᱮᱭᱟ, ᱠᱟᱨᱟᱢ ᱯᱚᱨᱚᱵᱽ ᱯᱟᱨᱚᱢᱮᱱ ᱛᱟᱵᱚᱱᱟ᱾ ᱟᱨ ᱚᱱᱟ ᱠᱟᱨᱟᱢ ᱯᱚᱨᱚᱵᱽ ᱨᱮᱜᱮ ᱦᱟᱺᱰᱤ ᱡᱟᱸᱪ ᱞᱟᱹᱜᱤᱫ ᱡᱟᱹᱢᱵᱩᱭ ᱯᱩᱞᱤᱥ ᱠᱚ ᱯᱚᱦᱪᱟᱣ ᱮᱱᱟ᱾ ᱜᱟᱛᱮ ᱠᱚ, ᱱᱚᱣᱟ ᱜᱷᱚᱴᱱᱟ ᱫᱚ ᱠᱟᱱᱟ ᱵᱟᱨᱦᱟᱴ ᱯᱨᱚᱠᱷᱚᱸᱰ ᱨᱮᱱᱟᱜ ᱢᱤᱫᱴᱮᱡ ᱠᱟᱫᱣᱟ ᱛᱟᱨᱤ ᱟᱛᱳ ᱢᱮᱱᱟᱜᱼᱟ, ᱚᱸᱰᱮ ᱜᱮ ᱟᱹᱫᱤᱵᱟᱹᱥᱤ ᱠᱟᱨᱟᱢ ᱠᱚ ᱢᱟᱱᱟᱣᱮᱫ ᱛᱟᱦᱮᱱᱟ᱾ ᱡᱟᱹᱢᱵᱩᱭ ᱯᱩᱞᱤᱥ ᱠᱚ ᱯᱚᱦᱪᱟᱣ ᱮᱱᱟ ᱦᱟᱺᱰᱤ ᱡᱟᱸᱪ ᱞᱟᱹᱜᱤᱫ, ᱪᱮᱫᱟᱜ ᱥᱮ ᱵᱤᱦᱟᱨ ᱨᱮᱫᱚ ᱦᱟᱺᱰᱤ ᱵᱚᱱᱫ ᱜᱮᱭᱟ᱾ ᱟᱨ ᱜᱨᱟᱢᱤᱱ ᱡᱟᱦᱟᱸᱭ ᱠᱚ ᱛᱟᱦᱮᱸ ᱞᱮᱱᱟ, ᱩᱱᱠᱩ ᱥᱟᱶᱛᱮ ᱢᱟᱨᱯᱤᱴ ᱦᱩᱭᱱᱟ᱾ ᱟᱨ ᱡᱟᱦᱟᱸ ᱛᱤᱱᱟᱹᱜ ᱟᱛᱳ ᱦᱚᱲ ᱠᱚ ᱛᱟᱦᱮᱸ ᱞᱮᱱᱟ, ᱡᱚᱛᱚ ᱦᱚᱲ ᱤᱭᱩᱱᱤᱴᱤ ᱠᱟᱛᱮ, ᱮᱠᱛᱟ ᱠᱟᱛᱮ ᱯᱩᱞᱤᱥ ᱪᱮᱛᱟᱱ ᱨᱮ ᱩᱱᱠᱩ ᱦᱚᱸ ᱫᱟᱞ ᱛᱟᱯᱟᱢ ᱠᱚ ᱮᱦᱚᱵ ᱠᱮᱫᱟ᱾ ᱟᱨ ᱪᱮᱫ ᱞᱮᱠᱟ ᱥᱟᱵ ᱠᱟᱛᱮ ᱯᱩᱞᱤᱥ ᱠᱚ ᱫᱟᱞ ᱠᱮᱫ ᱠᱚᱣᱟ᱾ ᱜᱟᱛᱮ ᱠᱚ, ᱱᱚᱣᱟ ᱢᱟᱢᱞᱟ ᱫᱚ ᱪᱮᱫ ᱠᱟᱱᱟ, ᱪᱮᱫ ᱞᱮᱠᱟᱛᱮ ᱱᱚᱰᱮ ᱯᱩᱞᱤᱥ ᱠᱚ ᱯᱚᱦᱪᱟᱣ ᱮᱱᱟ, ᱱᱚᱣᱟ ᱫᱚ ᱯᱷᱩᱞ ᱰᱤᱴᱮᱞ ᱱᱤᱛ ᱦᱟᱹᱵᱤᱡ ᱛᱮ ᱯᱟᱛᱟ ᱵᱟᱝ ᱪᱟᱞᱟᱣ ᱠᱟᱱᱟ᱾ ᱡᱟᱦᱟᱸ ᱱᱤᱛᱚᱜ ᱥᱳᱥᱟᱞ ᱢᱤᱰᱤᱭᱟ ᱱᱤᱭᱩᱡᱽ ᱠᱮ ᱢᱟᱫᱷᱭᱚᱢ ᱛᱮ ᱯᱟᱛᱟ ᱪᱟᱞᱟᱜ ᱠᱟᱱᱟ, ᱚᱱᱟ ᱫᱚ ᱥᱤᱨᱯᱷ ᱚᱨ ᱥᱤᱨᱯᱷ ᱱᱚᱣᱟ ᱜᱮ ᱯᱟᱛᱟ ᱪᱟᱞᱟᱣ ᱠᱟᱱᱟ ᱠᱤ ᱯᱩᱞᱤᱥ ᱯᱨᱚᱥᱟᱥᱚᱱ ᱫᱚ ᱚᱸᱰᱮ ᱦᱟᱺᱰᱤ ᱡᱟᱸᱪ ᱞᱟᱹᱜᱤᱫ ᱠᱚ ᱯᱚᱦᱪᱟᱣ ᱞᱮᱱᱟ, ᱜᱨᱟᱢᱤᱱ ᱥᱟᱶᱛᱮ ᱠᱚ ᱫᱟᱞ ᱛᱟᱯᱟᱢ ᱠᱮᱫ ᱠᱚᱣᱟ, ᱠᱟᱨᱟᱢ ᱯᱚᱨᱚᱵᱽ ᱢᱟᱱᱟᱣ ᱨᱮ ᱩᱱᱠᱩ ᱠᱚ ᱰᱤᱥᱴᱟᱨᱵ ᱠᱮᱫ ᱠᱚᱣᱟ, ᱡᱟᱦᱟᱸ ᱣᱟᱡᱟ ᱛᱮ ᱜᱨᱟᱢᱤᱱ ᱡᱮ ᱠᱚ ᱛᱟᱦᱮᱸ ᱞᱮᱱᱟ, ᱥᱟᱱᱛᱷᱟᱞ ᱟᱹᱫᱤᱵᱟᱹᱥᱤ ᱚᱸᱰᱮ ᱠᱚ ᱛᱟᱦᱮᱸ ᱞᱮᱱᱟ, ᱩᱱᱠᱩ ᱠᱚ ᱮᱫᱽᱨᱮᱭᱮᱱᱟ ᱟᱨ ᱡᱚᱛᱚ ᱮᱠᱡᱩᱴ ᱠᱟᱛᱮ ᱯᱩᱞᱤᱥ ᱪᱮᱛᱟᱱ ᱨᱮ ᱠᱚ ᱛᱟᱯᱟᱢ ᱠᱚ ᱥᱴᱟᱨᱴ ᱠᱮᱫᱟ, ᱯᱩᱞᱤᱥ ᱫᱟᱞ ᱠᱚ ᱥᱴᱟᱨᱴ ᱠᱮᱫᱟ᱾ ᱟᱯᱮ ᱯᱮ ᱧᱮᱞ ᱫᱟᱲᱮᱭᱟ ᱠᱚᱣᱟ ᱵᱷᱤᱰᱤᱭᱳ ᱨᱮ ᱚᱠᱟ ᱞᱮᱠᱟ ᱯᱩᱞᱤᱥ ᱫᱟᱞ ᱛᱟᱯᱟᱢ ᱠᱟᱛᱮ ᱠᱚ ᱞᱟᱜᱟ ᱠᱮᱫ ᱠᱚᱣᱟ᱾ ᱜᱟᱛᱮ ᱠᱚ, ᱡᱟᱦᱟᱸ ᱯᱩᱞᱤᱥ ᱢᱮᱱᱟᱜ ᱠᱚᱣᱟ, ᱩᱱᱠᱩ ᱫᱚ ᱟᱵᱚᱨᱮᱱ ᱨᱟᱪᱪᱷᱟᱠ ᱠᱟᱱᱟ ᱠᱚ᱾ ᱟᱜᱟᱨ ᱨᱟᱪᱪᱷᱟᱠ ᱜᱮ ᱟᱜᱟᱨ ᱡᱤᱥ ᱫᱤᱱ ᱵᱷᱟᱪᱪᱷᱟᱠ ᱠᱚ ᱵᱮᱱᱟᱣ ᱮᱱᱟ, ᱭᱟ ᱟᱵᱚ ᱡᱟᱦᱟᱸ ᱠᱟᱨᱟᱢ ᱯᱚᱨᱚᱵᱽ ᱢᱟᱱᱟᱣ ᱨᱮ ᱰᱤᱥᱴᱟᱨᱵ ᱠᱮᱫ ᱵᱚᱱᱟ ᱠᱚ, ᱭᱟ ᱯᱷᱟᱞᱛᱩ ᱨᱮᱱᱟᱜ ᱠᱚ ᱫᱟᱞ ᱛᱟᱯᱟᱢ ᱠᱮᱫ ᱵᱚᱱᱟ, ᱛᱚ ᱚᱱᱟ ᱨᱮᱫᱚ ᱯᱩᱞᱤᱥ ᱯᱨᱚᱥᱟᱥᱚᱱᱟᱜ ᱟᱹᱰᱤ ᱢᱟᱨᱟᱝ ᱜᱟᱹᱞᱛᱤ ᱦᱩᱭ ᱫᱟᱲᱮᱭᱟᱜᱼᱟ᱾ ᱦᱟᱞᱟᱸᱠᱤ ᱱᱤᱛ ᱦᱟᱹᱵᱤᱡ ᱛᱮ ᱱᱚᱣᱟ ᱯᱷᱩᱞ ᱰᱤᱴᱮᱞ ᱫᱚ ᱯᱟᱛᱟ ᱵᱟᱝ ᱪᱟᱞᱟᱣ ᱠᱟᱱᱟ ᱠᱤ ᱟᱠᱷᱤᱨ ᱯᱩᱞᱤᱥ ᱚᱸᱰᱮ ᱦᱟᱺᱰᱤ ᱡᱟᱸᱪ ᱞᱟᱹᱜᱤᱫ ᱠᱚ ᱯᱚᱦᱪᱟᱣ ᱞᱮᱱᱟ ᱥᱮ ᱟᱨ ᱟᱫᱟᱨ ᱠᱟᱨᱚᱱ ᱛᱟᱦᱮᱸ ᱞᱮᱱᱟ ᱡᱟᱦᱟᱸ ᱞᱟᱹᱜᱤᱫ ᱚᱸᱰᱮ ᱯᱩᱞᱤᱥ ᱯᱨᱚᱥᱟᱥᱚᱱ ᱠᱚ ᱯᱚᱦᱪᱟᱣ ᱞᱮᱱᱟ᱾ ᱦᱟᱞᱟᱸᱠᱤ ᱡᱮ ᱵᱤ ᱚᱸᱰᱮ ᱪᱤᱡᱽ ᱦᱩᱭᱱᱟ, ᱚᱱᱟ ᱫᱚ ᱵᱟᱹᱲᱤᱡ ᱜᱮ ᱦᱩᱭᱱᱟ᱾ ᱪᱟᱦᱮ ᱚᱱᱟ ᱫᱚ ᱜᱨᱟᱢᱤᱱ ᱥᱟᱶᱛᱮ, ᱥᱟᱱᱛᱷᱟᱞ ᱟᱹᱫᱤᱵᱟᱹᱥᱤ ᱥᱟᱶᱛᱮ ᱫᱟᱞ ᱦᱩᱭᱮᱱ ᱚᱱᱟ, ᱪᱟᱦᱮ ᱯᱩᱞᱤᱥ ᱥᱟᱶᱛᱮ ᱫᱟᱞ ᱦᱩᱭᱮᱱ, ᱚᱱᱟ ᱵᱟᱱᱟᱨ ᱪᱤᱡᱽ ᱜᱮ ᱜᱟᱞᱟᱛ ᱜᱮ ᱦᱩᱭᱱᱟ᱾ ᱱᱚᱝᱠᱟ ᱵᱟᱝ ᱦᱩᱭᱩᱜ ᱪᱟᱹᱦᱤ᱾ ᱚᱸᱰᱮ ᱯᱩᱞᱤᱥ ᱯᱨᱚᱥᱟᱥᱚᱱ ᱟᱪᱪᱷᱟ ᱥᱴᱮᱯ ᱩᱴᱷᱟᱹᱣ ᱪᱟᱹᱦᱤ, ᱭᱟ ᱛᱚ ᱚᱸᱰᱮ ᱨᱮᱱ ᱟᱛᱳ ᱦᱚᱲ ᱦᱚᱸ ᱟᱪᱪᱷᱟ ᱥᱴᱮᱯ ᱩᱴᱷᱟᱹᱣ ᱪᱟᱹᱦᱤ, ᱡᱟᱦᱟᱸᱛᱮ ᱚᱠᱚᱭᱴᱟᱜ ᱜᱮ ᱫᱩᱠ ᱵᱟᱠᱚ ᱵᱩᱡᱷᱟᱹᱣ ᱠᱮ᱾ ᱞᱮᱠᱤᱱ ᱚᱸᱰᱮ ᱡᱮᱞᱮᱠᱟᱱᱟᱜ ᱢᱟᱢᱞᱟ ᱦᱩᱭᱱᱟ, ᱚᱱᱟ ᱫᱚ ᱢᱤᱫᱴᱮᱱ ᱡᱟᱸᱪ ᱨᱮᱱᱟᱜ ᱵᱤᱥᱚᱭ ᱠᱟᱱᱟ᱾ ᱟᱨ ᱵᱚᱦᱩᱛ ᱡᱚᱞᱫᱤ ᱡᱟᱸᱪ ᱠᱟᱛᱮ ᱵᱟᱫᱽ ᱨᱮ ᱱᱚᱣᱟ ᱯᱟᱛᱟ ᱪᱟᱞᱟᱜᱼᱟ ᱠᱤ ᱟᱠᱷᱤᱨ ᱱᱚᱣᱟ ᱜᱷᱚᱴᱱᱟ ᱨᱮᱱᱟᱜ ᱡᱟᱲ ᱪᱮᱫ ᱞᱮᱠᱟᱛᱮ, ᱪᱮᱫ ᱠᱟᱱᱟ ᱟᱨ ᱪᱮᱫ ᱞᱮᱠᱟᱛᱮ ᱱᱚᱰᱮ ᱫᱟᱞ ᱛᱟᱯᱟᱢ ᱥᱤᱨᱡᱟᱹᱣ ᱮᱱᱟ, ᱭᱟ ᱚᱠᱚᱭ ᱱᱚᱣᱟ ᱡᱟᱱᱠᱟᱨᱤ ᱯᱷᱟᱭᱞᱟᱣ ᱠᱮᱫᱟᱭ ᱠᱤ ᱚᱸᱰᱮ ᱠᱟᱨᱟᱢ ᱯᱚᱨᱚᱵᱽ ᱨᱮ ᱦᱟᱺᱰᱤ ᱛᱟᱦᱮᱸ ᱞᱮᱱᱟ, ᱭᱟ ᱦᱟᱺᱰᱤ ᱧᱩ ᱠᱟᱛᱮ ᱚᱸᱰᱮ ᱨᱮᱱ ᱦᱚᱲ ᱠᱚ ᱠᱟᱨᱟᱢ ᱯᱚᱨᱚᱵᱽ ᱠᱚ ᱢᱟᱱᱟᱣᱮᱫ ᱛᱟᱦᱮᱱᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱱ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱵᱷᱤᱰᱤᱭᱳ ᱨᱮ᱾